ᱟᱹᱞᱤᱧ ᱫᱚ ᱵᱤ ᱮᱱ ᱢᱟᱹᱡᱷᱤ, ᱩᱲᱤᱥᱥᱟ, ᱵᱷᱩᱵᱽᱱᱮᱥᱚᱨ ᱠᱷᱚᱱᱟᱜ, ᱟᱨ ᱱᱚᱝᱠᱟ ᱡᱟᱱᱟᱢ ᱟᱹᱛᱩ ᱫᱚ ᱵᱷᱟᱜᱟᱵᱟᱸᱫᱤ, ᱢᱚᱭᱩᱨᱵᱷᱚᱸᱡᱽ, ᱟᱨ ᱢᱩᱨᱢᱩ ᱦᱚᱲ ᱠᱟᱱᱟᱞᱮ᱾ ᱟᱨ ᱤᱭᱩ ᱮᱱ ᱢᱟᱹᱡᱷᱤ ᱫᱚ ᱤᱧᱤᱡ ᱵᱚᱭᱦᱟ ᱠᱟᱱᱟᱭ, ᱟᱨ ᱥᱤᱵᱩ ᱥᱚᱨᱮᱱ ᱟᱨ ᱥᱤᱛᱟ ᱥᱚᱨᱮᱱ, ᱩᱱᱠᱤᱱ ᱤᱧ ᱥᱤᱛᱟ ᱥᱚᱨᱮᱱ ᱤᱧᱤᱡ ᱦᱚᱯᱚᱱ ᱮᱨᱟ ᱠᱟᱱᱟᱭ, ᱥᱤᱵᱩ ᱥᱚᱨᱮᱱ ᱫᱚ ᱤᱧᱤᱡ ᱵᱟᱞᱟ ᱠᱚᱲᱟ ᱠᱟᱱᱟᱭ᱾ ᱟᱪᱪᱷᱟ, ᱱᱚᱰᱮ ᱪᱮᱫ ᱤᱫᱤ ᱠᱟᱛᱮ ᱵᱤᱱ ᱦᱮᱡ ᱟᱠᱟᱱᱟ? ᱟᱹᱞᱤᱧ ᱱᱚᱰᱮ ᱞᱤᱧ ᱦᱮᱡ ᱟᱠᱟᱱᱟ, ᱱᱚᱣᱟ ᱢᱟᱲᱟᱝ ᱠᱷᱚᱱᱟᱜ ᱞᱮ ᱜᱟᱞᱢᱟᱨᱟᱣ ᱛᱟᱦᱮᱸᱫ, ᱚᱱᱟ ᱫᱤᱥᱚᱢ ᱨᱮᱱ ᱟᱵᱚᱨᱮᱱ ᱡᱟᱦᱟᱸ ᱜᱮ ᱟᱹᱫᱤᱵᱟᱹᱥᱤ ᱠᱚ ᱢᱮᱱᱟᱜ ᱠᱚᱣᱟ, MLA, MP ᱢᱟᱠᱚ ᱵᱮᱱᱟᱜ ᱠᱟᱱ ᱜᱮᱭᱟ ᱥᱟᱹᱨᱤᱜᱮ, ᱟᱨ ᱩᱱᱠᱩ ᱦᱚᱸ ᱪᱟᱱᱥ ᱠᱚ ᱧᱟᱢ ᱮᱫᱟ, ᱵᱟᱝᱢᱟ ᱟᱵᱚ ᱞᱟᱹᱜᱤᱫ ᱨᱚᱲᱟᱠᱚ ᱮᱥᱮᱢᱵᱞᱤ ᱨᱮ, ᱯᱟᱨᱞᱟᱢᱮᱱᱴ ᱨᱮᱦᱚᱸ᱾ ᱟᱫᱚ ᱱᱚᱣᱟ ᱟᱞᱮ ᱞᱮ ᱢᱚᱱ ᱠᱮᱜᱼᱟ, ᱵᱟᱝᱢᱟ ᱟᱵᱚᱜᱮ ᱫᱚᱨᱵᱟᱨ ᱢᱟᱫᱽᱫᱷᱚᱢ ᱛᱮ ᱪᱮᱫ ᱞᱟᱹᱜᱤᱫ ᱱᱚᱝᱠᱟ ᱢᱤᱫᱴᱤᱡ ᱮᱥᱮᱢᱵᱞᱤ ᱵᱟᱵᱚᱱ ᱫᱚᱦᱚᱭᱟ, ᱡᱟᱦᱟᱸ ᱨᱮ ᱡᱮ ᱠᱷᱟᱹᱞᱤ ᱟᱞᱮ ᱥᱩᱢᱩᱝ ᱪᱮ ᱵᱟᱝᱟ, ᱟᱯᱮ ᱠᱚ ᱡᱟᱦᱟᱸ ᱯᱮ ᱦᱮᱡ ᱟᱠᱟᱱᱟ, ᱟᱯᱮ ᱦᱚᱸ ᱱᱚᱣᱟ ᱮᱥᱮᱢᱵᱞᱤ ᱨᱮ ᱥᱮᱞᱮᱫᱚᱜ ᱯᱮ᱾ ᱟᱨ ᱚᱸᱰᱮ ᱮᱥᱮᱢᱵᱞᱤ ᱯᱟᱨᱞᱟᱢᱮᱱᱴ ᱨᱮ ᱡᱟᱦᱟᱸ ᱞᱮᱠᱟ ᱟᱠᱚ ᱨᱮᱡᱩᱞᱩᱥᱚᱱ ᱥᱯᱤᱠᱟᱨ ᱥᱟᱢᱱᱟ ᱨᱮᱠᱚ ᱯᱟᱥᱟ ᱟᱨ ᱚᱱᱟ ᱠᱟᱹᱢᱤᱭᱟᱹ ᱨᱮᱠᱚ ᱞᱟᱜᱟᱣᱟ, ᱟᱫᱚ ᱱᱚᱰᱮ ᱡᱟᱦᱟᱸ ᱞᱮ ᱵᱚᱱ ᱡᱟᱨᱣᱟ ᱞᱮᱱᱟ ᱟᱵᱚ, ᱚᱱᱟ ᱜᱮ ᱱᱟᱦᱟᱜ ᱴᱷᱟᱹᱣᱠᱟᱹᱭᱮᱱ ᱛᱮ ᱢᱤᱫᱴᱤᱡ ᱢᱮᱢᱳᱨᱮᱱᱰᱟᱢ ᱵᱮᱱᱟᱣ ᱮᱱᱟ ᱟᱵᱚ ᱟᱹᱫᱤᱵᱟᱹᱥᱤ ᱠᱚᱣᱟᱜ ᱡᱚᱞ, ᱡᱚᱝᱜᱚᱞ, ᱡᱚᱢᱤᱱ ᱚᱠᱟᱨᱮ ᱵᱮᱥ ᱛᱟᱦᱮᱱᱟ, ᱱᱚᱣᱟ ᱫᱚᱲᱦᱚ ᱞᱟᱹᱜᱤᱫ, ᱱᱚᱣᱟ ᱠᱮᱴᱮᱡ ᱞᱟᱹᱜᱤᱫ᱾ ᱱᱚᱣᱟ ᱠᱚ ᱠᱮᱴᱮᱡ ᱞᱟᱹᱜᱤᱫ ᱛᱮ᱾ ᱟᱨ ᱟᱥᱟᱢ ᱨᱮ ᱱᱩᱱᱟᱹᱜ ᱥᱟᱺᱜᱤᱧ ᱫᱤᱱ ᱠᱷᱚᱱᱟᱜ ᱱᱤᱛ ᱫᱷᱟᱹᱵᱤᱡ ᱟᱵᱚᱨᱮᱱ ᱟᱹᱫᱤᱵᱟᱹᱥᱤ ᱵᱟᱠᱚ ᱴᱨᱟᱭᱤᱵᱽ ᱟᱠᱟᱫ ᱠᱚᱣᱟ᱾ ᱤᱠᱷᱟᱹ ᱥᱚᱝᱵᱤᱫᱷᱟᱱ ᱨᱮ, ᱮᱱᱟᱝ ᱵᱟᱞᱮ ᱜᱟᱞᱢᱟᱨᱟᱣ ᱫᱟᱲᱮᱭᱟᱫᱟ, ᱴᱟᱭᱤᱢ ᱠᱚ, ᱥᱚᱝᱵᱤᱫᱷᱟᱱ ᱨᱮ 19(5) ᱨᱮ ᱢᱮᱱᱟᱜᱼᱟ, ᱵᱟᱝᱢᱟ ᱡᱟᱦᱟᱸᱭ ᱜᱮ ᱟᱹᱫᱤᱵᱟᱹᱥᱤ ᱡᱟᱦᱟᱸ ᱠᱷᱚᱱᱟᱜ ᱦᱟᱱᱛᱮ ᱱᱟᱛᱮ ᱪᱟᱞᱟᱣ ᱠᱚᱜ ᱠᱷᱟᱱᱮ, ᱩᱱᱤ ᱫᱚ ᱟᱹᱫᱤᱵᱟᱹᱥᱤ ᱟᱜ ᱚᱥᱛᱤᱛᱛᱚ ᱫᱚ ᱟᱡ ᱫᱚ ᱟᱭᱟᱜ ᱛᱟᱦᱮᱱ ᱜᱮᱭᱟ᱾ ᱱᱚᱜᱼᱚ ᱱᱚᱝᱠᱟᱱᱟᱜ ᱪᱤᱡᱽ ᱠᱚ ᱟᱹᱰᱤᱜᱟᱱ ᱢᱮᱱᱟᱜᱼᱟ᱾ ᱟᱨ ᱢᱤᱫᱴᱤᱡ ᱤᱧ ᱢᱮᱱ ᱮᱫᱟ, ᱵᱟᱝᱢᱟ ᱮᱱᱟᱝ ᱦᱚᱸ ᱢᱤᱫᱴᱤᱡ ᱵᱚᱨᱚ ᱦᱚᱲ ᱥᱟᱞᱟᱜ ᱤᱧ ᱜᱟᱞᱢᱟᱨᱟᱣ ᱞᱮᱫ ᱛᱟᱦᱮᱸᱜᱼᱟ ᱳᱵᱷᱟᱨ ᱴᱮᱞᱤᱯᱷᱳᱱ, ᱟᱥᱟᱢ ᱨᱤᱱᱤᱡ᱾ ᱪᱮᱠᱟᱛᱮ ᱤᱧ ᱦᱚᱸ ᱟᱥᱟᱢ ᱨᱮ 10 ᱥᱟᱞᱤᱧ ᱛᱟᱦᱮᱸ ᱠᱟᱱᱟ, ᱡᱚᱛᱚᱧ ᱵᱟᱲᱟᱭ ᱟᱠᱟᱫᱼᱟ ᱟᱥᱟᱢ ᱟᱨ ᱟᱵᱚᱣᱟᱜ ᱟᱹᱨᱤᱪᱟᱹᱞᱤ ᱡᱚᱛᱚ᱾ ᱟᱹᱰᱤ ᱯᱮᱲᱟ ᱯᱤᱲᱤ ᱞᱮᱠᱟᱜᱮ ᱵᱚᱨᱚ ᱥᱟᱱᱛᱟᱲ ᱡᱚᱛᱚ ᱠᱚ ᱛᱟᱦᱮᱱ ᱠᱟᱱᱟ᱾ ᱛᱚᱵᱮ ᱟᱵᱚ ᱱᱤᱛᱚᱜ ᱵᱚᱨᱚ ᱥᱟᱱᱛᱟᱲ ᱠᱚ ᱤᱛᱷᱱᱤᱠ ᱯᱨᱚᱵᱞᱮᱢ ᱦᱮᱡ ᱞᱮᱱᱟ ᱩᱱ ᱡᱚᱦᱚᱜ, ᱚᱱᱟ ᱠᱚᱢᱟ ᱪᱟᱵᱟᱭᱮᱱᱟ, ᱟᱹᱰᱤ ᱵᱷᱟᱹᱜᱤᱭᱮᱱᱟ᱾ ᱛᱚᱵᱮ ᱡᱟᱦᱟᱸ ᱜᱮ ᱟᱵᱚᱨᱮᱱ ᱦᱚᱲ, ᱵᱚᱨᱚ ᱦᱚᱲ ᱪᱮ ᱥᱟᱱᱛᱟᱲ ᱦᱚᱲ ᱠᱚ ᱦᱟᱱᱛᱮ ᱡᱤᱣᱤ ᱠᱚ ᱮᱢ ᱟᱠᱟᱫᱼᱟ ᱩᱱ ᱡᱚᱦᱚᱜ, ᱵᱟᱝ ᱵᱟᱲᱟᱭ ᱛᱮ ᱦᱩᱭ ᱩᱛᱟᱹᱨ ᱟᱠᱟᱱᱟ, ᱴᱷᱤᱠ ᱪᱮ ᱵᱟᱝᱟ? ᱚᱱᱮ ᱚᱱᱟ ᱟᱵᱚᱨᱮᱱ ᱯᱨᱚᱯᱟᱨ ᱠᱚᱢᱯᱮᱱᱥᱮᱥᱚᱱ ᱠᱚ ᱧᱟᱢ ᱢᱟ᱾ ᱡᱟᱦᱟᱸ ᱞᱮᱠᱟ ᱡᱮ ᱤᱱᱫᱤᱨᱟ ᱜᱟᱱᱫᱷᱤ ᱟᱡᱟᱜ ᱮᱥᱟᱥᱤᱱᱮᱥᱚᱱ ᱦᱩᱭᱮᱱ ᱡᱚᱦᱚᱜ ᱟᱹᱰᱤᱜᱟᱱ ᱯᱚᱧᱡᱟᱵᱤ ᱠᱚ ᱫᱤᱞᱞᱤ ᱠᱚᱨᱮ ᱮᱢᱟᱱ ᱠᱚᱨᱮ ᱠᱚ ᱜᱚᱡ ᱦᱚᱪᱚ ᱞᱮᱱᱟ᱾ ᱟᱨ ᱩᱱᱠᱩ ᱱᱤᱛ ᱫᱷᱟᱹᱵᱤᱡ ᱟᱹᱰᱤ ᱟᱹᱰᱤ ᱴᱟᱠᱟ ᱱᱤᱛ ᱫᱷᱟᱹᱵᱤᱡ ᱦᱚᱸ ᱠᱚᱢᱯᱮᱱᱥᱮᱥᱚᱱ ᱠᱚ ᱮᱢᱟ ᱠᱚ ᱠᱟᱱᱟ᱾ ᱛᱚ ᱱᱚᱝᱠᱟᱱᱟᱜ ᱠᱚᱢᱯᱮᱱᱥᱮᱥᱚᱱ ᱟᱵᱚ ᱟᱹᱫᱤᱵᱟᱹᱥᱤ ᱨᱮ ᱪᱮᱫ ᱞᱟᱹᱜᱤᱫ ᱵᱟᱝ ᱦᱤᱡᱩᱜ ᱠᱟᱱᱟ? ᱟᱞᱮ ᱫᱚ ᱫᱚᱝᱜᱟ ᱦᱟᱝᱜᱟᱢ ᱫᱚ ᱵᱟᱞᱮ ᱧᱟᱢ ᱠᱟᱱᱟ, ᱥᱟᱱᱛᱤ ᱞᱮ ᱧᱟᱢ ᱠᱟᱱᱟ, ᱥᱟᱱᱛᱤ ᱨᱮ ᱫᱚᱦᱚ ᱞᱮᱯᱮ᱾ ᱛᱚᱵᱮ ᱡᱩᱫᱤ ᱵᱟᱭ ᱪᱟᱱᱥ ᱠᱚ ᱡᱟᱦᱟᱸ ᱨᱮ ᱡᱟᱦᱟᱸ ᱪᱮᱠᱟ ᱠᱚ ᱦᱩᱭᱩᱜᱼᱟ, ᱚᱱᱠᱟᱱ ᱠᱚᱢᱯᱮᱱᱥᱮᱥᱚᱱ ᱫᱚ ᱟᱞᱮ ᱧᱟᱢ ᱢᱟᱠᱚ ᱢᱮᱱᱛᱮ᱾ ᱟᱪᱪᱷᱟ ᱜᱚᱢᱠᱮ, ᱩᱲᱤᱥᱥᱟ ᱨᱮ ᱟᱵᱚᱣᱟᱜ ᱯᱟᱹᱨᱥᱤ ᱤᱫᱤ ᱠᱟᱛᱮ, ᱟᱵᱚᱣᱟᱜ ᱪᱤᱠᱤ ᱤᱫᱤ ᱠᱟᱛᱮ ᱚᱸᱰᱮ ᱪᱮᱫ ᱞᱮᱠᱟ ᱞᱟᱹᱜᱩ ᱟᱠᱟᱱᱟ ᱥᱮ ᱵᱟᱭ ᱞᱟᱹᱜᱩ ᱟᱠᱟᱱᱟ ᱚᱞ ᱪᱤᱠᱤ? ᱩᱲᱤᱥᱥᱟ ᱨᱮ ᱚᱞ ᱪᱤᱠᱤ ᱞᱟᱹᱜᱩ ᱟᱠᱟᱱ ᱜᱮᱭᱟ, ᱥᱠᱩᱞ ᱠᱚᱦᱚᱸ ᱠᱷᱩᱞᱟᱹᱣ ᱟᱠᱟᱱ ᱜᱮᱭᱟ, ᱠᱤᱱᱛᱩ ᱩᱲᱤᱥᱥᱟ ᱥᱚᱨᱠᱟᱨ ᱠᱟᱹᱴᱤᱡ ᱱᱤᱛᱚᱜ ᱟᱹᱰᱤ ᱯᱟᱹᱪᱷᱞᱟᱹ ᱨᱮ ᱢᱮᱱᱟᱭᱟ᱾ ᱱᱤᱛ ᱚᱱᱟ ᱠᱚᱨᱮ ᱜᱟᱞᱢᱟᱨᱟᱣ ᱦᱚᱸᱞᱮ ᱜᱟᱞᱢᱟᱨᱟᱣ ᱠᱮᱫᱟ, ᱥᱚᱨᱠᱟᱨ ᱞᱮᱵᱮᱞ ᱨᱮ ᱥᱮᱴᱮᱨᱚᱜ ᱠᱟᱱ ᱜᱮᱭᱟ᱾ ᱱᱮᱜᱼᱮ ᱱᱤᱭᱟᱹ ᱜᱮ ᱯᱨᱚᱵᱞᱮᱢ ᱫᱚ᱾ ᱟᱪᱪᱷᱟ, ᱟᱨ ᱢᱤᱫᱴᱤᱡ ᱟᱵᱚᱣᱟᱜ ᱡᱩᱫᱤ ᱟᱵᱚᱣᱟᱜ ᱞᱮᱝᱜᱩᱭᱮᱡᱽ ᱟᱨ ᱫᱷᱚᱨᱚᱢ ᱱᱤᱛᱚᱜ ᱢᱟᱭᱱᱚᱨᱤᱴᱤ ᱞᱮᱝᱜᱩᱭᱮᱡᱽ, ᱥᱚᱨᱤ, ᱡᱮᱥᱮ ᱢᱟᱭᱱᱚᱨᱤᱴᱤ ᱞᱮᱝᱜᱩᱭᱮᱡᱽ ᱦᱤᱥᱟᱹᱵ ᱛᱮ ᱟᱨ ᱨᱤᱞᱤᱡᱚᱱ ᱦᱤᱥᱟᱹᱵ ᱛᱮ ᱞᱮᱠᱷᱟᱜᱼᱟ, ᱟᱵᱚ ᱚᱱᱟ ᱵᱟᱵᱚᱱ ᱞᱮᱠᱷᱟ ᱦᱚᱪᱚ ᱟᱠᱟᱫᱼᱟ᱾ ᱵᱮᱝᱜᱚᱞ ᱨᱮᱢᱟ ᱟᱵᱚᱣᱟᱜ ᱥᱟᱱᱛᱟᱲᱤ ᱞᱮᱝᱜᱩᱭᱮᱡᱽ ᱢᱟ ᱢᱟᱭᱱᱚᱨᱤᱴᱤ ᱞᱮᱝᱜᱩᱭᱮᱡᱽ ᱦᱮᱡ ᱮᱱᱟ᱾ ᱛᱚᱵᱮ ᱱᱤᱛ ᱫᱷᱟᱹᱵᱤᱡ ᱨᱮ ᱟᱵᱚ ᱡᱟᱦᱟᱸ ᱞᱮᱠᱟ ᱠᱚᱨᱱᱟᱴᱚᱠ ᱠᱚᱨᱮ ᱮᱴᱟᱜ ᱡᱟᱹᱛᱤ ᱠᱚ, ᱯᱟᱧᱡᱟᱵᱤ ᱠᱚ, ᱮᱢᱟᱱ ᱠᱚ, ᱯᱟᱧᱡᱟᱵᱽ ᱠᱚᱨᱮ, ᱱᱚᱛᱮ ᱠᱚᱨᱮ ᱡᱟᱦᱟᱸ ᱞᱮᱠᱟ ᱢᱟᱭᱱᱚᱨᱤᱴᱤ ᱤᱱᱥᱴᱤᱴᱤᱭᱩᱥᱚᱱ ᱵᱮᱱᱟᱣ ᱟᱠᱟᱱᱟ, ᱮᱰᱩᱠᱮᱥᱚᱱᱟᱞ ᱤᱱᱥᱴᱤᱴᱤᱭᱩᱥᱚᱱ, ᱦᱮᱸ, ᱱᱚᱜᱼᱚ ᱱᱚᱝᱠᱟᱱᱟᱜ ᱪᱤᱡᱽ ᱟᱨᱴᱤᱠᱮᱞ 29 ᱟᱨ 30 ᱵᱷᱤᱛᱨᱤ ᱨᱮ ᱡᱟᱦᱟᱸ ᱦᱤᱡᱩᱜ ᱠᱟᱱᱟ ᱯᱨᱚᱵᱷᱤᱡᱚᱱ, ᱱᱚᱣᱟ ᱠᱚ ᱟᱵᱚ ᱵᱟᱵᱚᱱ ᱫᱟᱲᱮᱭᱟᱜ ᱠᱟᱱᱟ᱾ ᱱᱚᱣᱟ ᱠᱚ ᱟᱹᱰᱤ ᱛᱮᱫ ᱞᱟᱹᱠᱛᱤ ᱠᱟᱱᱟ᱾ ᱪᱤᱠᱟᱹᱛᱮ ᱱᱚᱣᱟ ᱠᱚᱨᱮ ᱫᱚ ᱥᱚᱨᱠᱟᱨ ᱜᱮ ᱯᱩᱭᱥᱟᱹᱭ ᱮᱢᱮᱜᱼᱟ᱾ ᱟᱨ ᱱᱤᱛᱚᱜ ᱟᱞᱮ ᱦᱚᱸ ᱢᱟᱭᱱᱚᱨᱤᱴᱤ ᱞᱮᱝᱜᱩᱭᱮᱡᱽ ᱟᱨ ᱞᱟᱹᱜᱤᱫ ᱛᱮ ᱟᱨ ᱫᱷᱚᱨᱚᱢ ᱞᱟᱹᱜᱤᱫ ᱛᱮ ᱢᱟᱵᱚᱱ ᱪᱮᱥᱴᱟ ᱟᱹᱜᱩᱭᱮᱫ ᱜᱮᱭᱟ, ᱥᱟᱨᱱᱟ ᱫᱷᱚᱨᱚᱢ ᱤᱫᱤ ᱠᱟᱛᱮ ᱱᱟᱦᱟᱜ ᱱᱚᱣᱟ ᱦᱚᱸ ᱟᱹᱰᱤ ᱞᱚᱜᱚᱱ ᱵᱚᱱ ᱢᱩᱵᱷᱮᱜᱼᱟ᱾ ᱱᱚᱣᱟ ᱡᱩᱫᱤ ᱵᱟᱨᱭᱟ ᱧᱟᱢ ᱟᱠᱟᱱ ᱠᱷᱟᱱ, ᱵᱮᱥᱰ ᱚᱱ ᱞᱤᱝᱜᱩᱭᱤᱥᱴᱤᱠ ᱤᱭᱟᱹ, ᱡᱟᱦᱟᱸ ᱞᱮᱠᱟ ᱱᱩᱠᱩ ᱤᱥᱞᱟᱢ ᱵᱷᱟᱹᱭ ᱠᱚ ᱟᱠᱚᱣᱟᱜ ᱵᱮᱝᱜᱚᱞ ᱨᱮᱦᱚᱸ ᱯᱮ ᱧᱮᱞᱮᱫ ᱜᱮᱭᱟ, ᱞᱤᱝᱜᱩᱭᱤᱥᱴᱤᱠ ᱢᱟᱭᱱᱚᱨᱤᱴᱤ ᱤᱱᱥᱴᱤᱴᱤᱭᱩᱥᱚᱱ ᱢᱮᱱᱟᱜᱼᱟ, ᱟᱨ ᱡᱚᱛᱚ ᱮᱴᱟᱜ ᱨᱤᱞᱤᱡᱚᱱ ᱠᱚᱨᱮᱱᱟᱜ, ᱠᱚᱨᱱᱟᱴᱚᱠ ᱠᱚᱨᱮ ᱟᱨ ᱯᱷᱮᱥᱤᱞᱤᱴᱤ ᱠᱚ ᱧᱟᱢᱮᱜᱼᱟ᱾ ᱱᱚᱝᱠᱟᱱᱟᱜ ᱪᱤᱡᱽ ᱟᱵᱚ ᱟᱹᱰᱤ ᱛᱮᱫ ᱠᱚᱨᱟᱣ ᱯᱟᱲᱟᱣ ᱟᱵᱚᱱᱟ᱾ ᱱᱚᱜᱼᱚ ᱱᱚᱝᱠᱟᱱᱟᱜ᱾ ᱟᱹᱰᱤ ᱟᱹᱰᱤ ᱥᱟᱨᱦᱟᱣ᱾ ᱢᱟ ᱛᱚᱵᱮ ᱛᱮᱦᱮᱧ ᱫᱚ ᱦᱮᱸ, ᱡᱚᱦᱟᱨ ᱜᱮ᱾ ᱡᱚᱦᱟᱨ ᱜᱮ᱾ Audio Jungle.